ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢᱮᱫ ᱯᱮᱭᱟᱞᱤᱧ ᱛᱮᱦᱮᱧᱟᱜ ᱱᱟᱣᱟ ᱵᱞᱚᱜ ᱨᱮ᱾ ᱛᱚ ᱥᱮᱛᱟᱜ ᱥᱮᱛᱟᱜ ᱱᱚᱛᱮ ᱫᱚ ᱟᱹᱰᱤ ᱡᱳᱨ ᱡᱟᱹᱯᱩᱫᱮᱜᱼᱟᱭ, ᱚᱱᱠᱟ ᱫᱚ ᱟᱹᱭᱩᱵ ᱦᱚᱸ ᱧᱩᱨ ᱧᱚᱜ ᱞᱮᱫ ᱛᱟᱦᱮᱱᱚᱜ, ᱟᱨ ᱱᱤᱛᱚᱜ ᱱᱟᱦᱟᱜ ᱱᱚᱜᱼᱚᱭ ᱥᱤᱢ ᱨᱟᱜ ᱛᱮ ᱟᱨᱦᱚᱸ ᱧᱩᱨᱮᱜᱼᱟᱭ᱾ ᱛᱚ ᱡᱟᱹᱯᱩᱫᱮᱫ ᱨᱮᱦᱚᱸ ᱨᱟᱵᱟᱝ ᱫᱚ ᱨᱟᱵᱟᱝ ᱤᱧ ᱢᱮᱱᱟ, ᱩᱫᱽᱜᱟᱹᱨ ᱫᱚ ᱵᱩᱡᱷᱟᱹᱜ ᱠᱟᱱ ᱜᱮᱭᱟ᱾ ᱟᱨ ᱥᱤᱛᱩᱝ ᱫᱤᱱ ᱡᱟᱦᱟᱸ ᱛᱤᱱᱟᱹᱜ ᱡᱟᱹᱯᱩᱫ ᱨᱮᱦᱚᱸ ᱡᱟᱹᱯᱩᱫ ᱵᱷᱳᱨ ᱜᱮ ᱨᱮᱭᱟᱲ ᱴᱷᱤᱠ ᱵᱩᱡᱷᱟᱹᱜᱼᱟ, ᱨᱮᱭᱟᱲ ᱦᱚᱭ ᱠᱚ᱾ ᱟᱨ ᱤᱥᱤᱱ ᱵᱟᱲᱟ ᱡᱚᱦᱚᱜ ᱫᱚ ᱩᱫᱽᱜᱟᱹᱨ ᱫᱤᱱ ᱫᱚ ᱩᱫᱽᱜᱟᱹᱨ ᱜᱮᱭᱟ᱾ ᱛᱚ ᱡᱟᱹᱯᱩᱫ ᱡᱟᱹᱯᱩᱫ ᱱᱟᱦᱟᱜ ᱛᱟᱵᱚᱱ ᱱᱚᱛᱮ ᱨᱮ᱾ ᱛᱮᱦᱮᱧ ᱫᱚ ᱱᱟᱦᱟᱜ ᱜᱩᱲᱤᱧ ᱯᱤᱴᱷᱟᱹᱭ ᱞᱟᱹᱜᱤᱫ᱾ ᱱᱚᱜᱼᱚᱭ ᱯᱟᱜᱚ ᱠᱚᱫᱚᱧ ᱵᱮᱱᱟᱣ ᱴᱷᱤᱠ ᱟᱠᱟᱫᱼᱟ, ᱟᱫᱚ ᱟᱹᱣᱨᱤ ᱱᱟᱦᱟᱜ ᱤᱧ ᱪᱷᱟᱠᱟᱣᱟ᱾ ᱟᱹᱰᱤ ᱫᱤᱱ ᱨᱮ ᱛᱟᱦᱮᱱ ᱦᱟᱛᱟᱣ ᱞᱮᱫᱟᱹᱧ ᱜᱩᱲ, ᱚᱱᱟ ᱚᱱᱠᱟ ᱜᱤᱧ ᱫᱚᱦᱚ ᱞᱮᱫ ᱛᱟᱦᱮᱱᱚᱜ, ᱢᱩᱡ ᱡᱚᱢ ᱡᱚᱢ ᱛᱮᱠᱚ ᱡᱚᱢ ᱟᱹᱫᱷᱤ ᱞᱮᱫ ᱛᱟᱦᱮᱱ᱾ ᱟᱫᱚᱧ ᱢᱮᱱᱮᱫᱼᱟ ᱯᱤᱴᱷᱟᱹ ᱠᱟᱜ ᱟᱹᱧ ᱛᱮᱦᱮᱧ ᱫᱚ᱾ ᱟᱨ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚᱭ ᱥᱮᱛᱟᱜ ᱠᱷᱚᱱᱟᱜ ᱜᱮ ᱮᱛᱚᱦᱚᱵ ᱦᱩᱭᱩᱜ ᱠᱟᱱᱟ, ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ ᱟᱨ ᱧᱮᱞ ᱯᱩᱨᱟᱹᱣ ᱯᱮ ᱛᱟᱵᱚᱱ ᱢᱟᱲᱟᱝ ᱥᱮᱱ ᱪᱮᱫ ᱠᱚ ᱪᱮᱠᱟ ᱦᱩᱭᱩᱜ ᱠᱟᱱᱟ᱾ ᱟᱨ ᱚᱱᱠᱟ ᱢᱟ ᱱᱟᱦᱟᱜ ᱥᱮᱱ ᱠᱚᱢᱟ ᱚᱠᱟ ᱥᱮᱱ ᱦᱚᱸ ᱵᱟᱵᱚᱱ ᱥᱮᱱᱚᱜ ᱠᱟᱱᱟ ᱱᱤᱭᱟᱹ ᱵᱟᱨᱥᱤᱧ ᱢᱟ ᱱᱟᱦᱟᱜ ᱚᱲᱟᱜ ᱠᱚᱨᱮ ᱜᱮ᱾ ᱛᱚ ᱚᱱᱟ ᱠᱷᱟᱹᱛᱤᱨ ᱱᱟᱦᱟᱜ ᱵᱞᱚᱜ ᱦᱚᱸ ᱫᱤᱱ ᱵᱟᱝ, ᱵᱞᱚᱜ ᱵᱮᱱᱟᱣ ᱦᱚᱸ ᱵᱟᱝ ᱥᱚᱢᱚᱭ ᱠᱟᱱᱟ ᱟᱨ ᱚᱠᱟ ᱛᱮᱦᱚᱸ ᱵᱟᱵᱚᱱ ᱥᱮᱱᱚᱜ ᱠᱟᱱᱟ᱾ ᱮᱱᱠᱷᱟᱱ ᱩᱱᱟᱹᱜ ᱵᱮᱱᱟᱣ, ᱵᱟᱦᱨᱮ ᱠᱚ ᱦᱩᱱᱟᱹᱝ ᱵᱚᱱ ᱪᱟᱞᱟᱜ ᱠᱷᱟᱱ ᱚᱱᱛᱮ ᱨᱮᱢ ᱵᱮᱱᱟᱣᱟᱢ, ᱛᱚ ᱚᱲᱟᱜ ᱨᱮᱢᱟ ᱵᱞᱚᱜ ᱵᱮᱱᱟᱣ ᱦᱚᱸ ᱵᱟᱝ ᱥᱚᱢᱚᱭ ᱠᱟᱱᱟ᱾ ᱛᱚ ᱚᱱᱟ ᱠᱷᱟᱹᱛᱤᱨ ᱱᱟᱦᱟᱜ ᱛᱟᱵᱚᱱ ᱰᱮᱞᱤ ᱵᱟᱝ ᱦᱤᱡᱩᱜ ᱠᱟᱱᱟ᱾ ᱛᱚ ᱦᱤᱴᱚᱨ ᱨᱮ ᱫᱟᱠᱟ ᱫᱚᱧ ᱪᱚᱸᱫᱟ ᱟᱠᱟᱫᱼᱟ, ᱱᱚᱜᱼᱚᱭ ᱦᱮᱰᱮᱡ ᱜᱚᱫᱚᱜ ᱠᱟᱱᱟ᱾ ᱟᱨ ᱢᱟᱹᱰᱤ ᱫᱟᱠᱟᱭᱮᱫ ᱫᱚ ᱱᱟᱦᱟᱜ ᱵᱚᱱ, ᱚᱱᱟ ᱠᱷᱟᱹᱛᱤᱨ ᱟᱬᱜᱟᱛ ᱨᱤᱧ ᱪᱚᱸᱫᱟ ᱟᱠᱟᱫᱟᱹᱧ᱾ ᱛᱚ ᱱᱚᱣᱟ ᱨᱮᱜᱮ ᱱᱤᱭᱟᱹ ᱵᱟᱨᱥᱤᱧ ᱫᱚᱧ ᱪᱚᱸᱫᱟᱭᱮᱫᱼᱟ, ᱦᱤᱴᱚᱨ ᱨᱮᱜᱮ, ᱱᱚᱣᱟ ᱨᱮᱜᱮ ᱫᱟᱠᱟ ᱠᱚ, ᱩᱛᱩ ᱠᱚ ᱩᱱ ᱫᱤᱱ ᱫᱚ ᱛᱟᱦᱮᱱ ᱫᱟᱠᱟ ᱥᱩᱢᱩᱝ ᱜᱤᱧ ᱪᱚᱸᱫᱟᱭᱮᱫᱼᱟ, ᱱᱤᱭᱟᱹ ᱵᱟᱨᱥᱤᱧ ᱫᱚ ᱩᱛᱩ ᱠᱚᱦᱚᱸ ᱱᱚᱣᱟ ᱨᱮᱜᱮᱧ ᱪᱚᱸᱫᱟᱭᱮᱫᱼᱟ᱾ ᱢᱚᱱᱮ ᱛᱮᱫᱚ ᱱᱟᱦᱟᱜ ᱜᱮᱥ ᱤᱧ ᱥᱟᱧᱪᱟᱣᱮᱫ ᱟᱹᱧ᱾ ᱟᱨ ᱢᱤᱫᱴᱤᱡ ᱫᱚ ᱛᱟᱵᱚᱱ ᱯᱩᱨᱟᱹ ᱪᱟᱵᱟ ᱩᱛᱟᱹᱨ ᱟᱠᱟᱱᱟ ᱟᱨ ᱢᱤᱫᱴᱤᱡ ᱚᱱᱟ ᱟᱫᱷᱟ ᱟᱠᱟᱱᱟ᱾ ᱛᱚ ᱚᱱᱟ ᱛᱮᱜᱮ ᱱᱟᱦᱟᱜ ᱚᱱᱟ ᱞᱟᱹᱜᱤᱫ ᱱᱟᱦᱟᱜ ᱢᱮᱱᱟᱹᱧ ᱧᱟᱢᱚᱜᱼᱟ ᱥᱮ ᱵᱟᱝᱟ᱾ ᱛᱚ ᱦᱤᱴᱚᱨ ᱨᱮᱜᱮ ᱡᱟᱦᱟᱸ ᱛᱤᱱᱟᱹᱜ ᱳᱭ ᱟᱬᱜᱟᱛ ᱠᱷᱚᱱᱟᱜ ᱤᱥᱤᱱ ᱵᱟᱲᱟᱭᱟᱹᱧ, ᱤᱱᱟᱹ ᱫᱚ ᱜᱮᱥ ᱩᱱᱟᱹᱜ ᱞᱚᱜᱚᱱ ᱵᱟᱭ ᱪᱟᱵᱟᱜᱼᱟ᱾ ᱚᱱᱟ ᱠᱷᱟᱹᱛᱤᱨ ᱱᱟᱦᱟᱜ ᱟᱬᱜᱟᱛ ᱠᱷᱚᱱᱟᱜ ᱱᱚᱜᱼᱚᱭ ᱤᱥᱤᱱ ᱠᱚᱦᱚᱸᱧ ᱮᱦᱚᱵ ᱟᱠᱟᱫᱟᱹᱧ᱾ ᱛᱟᱨᱯᱚᱨᱮ ᱱᱚᱛᱮ ᱪᱚᱸᱫᱟ ᱪᱚᱸᱫᱟ ᱟᱨ ᱨᱩᱢ ᱠᱚᱨᱮᱱᱟᱜ ᱵᱟᱫ ᱵᱟᱹᱠᱤ ᱠᱟᱹᱢᱤ ᱠᱚᱫᱚ ᱧᱮᱞ ᱦᱩᱭᱩᱜᱼᱟ᱾ ᱱᱤᱛᱚᱝ ᱱᱚᱜᱼᱚᱭ ᱱᱚᱜᱼᱚᱭ ᱛᱟᱨᱟᱥᱤᱧ ᱵᱮᱲᱟ ᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱪᱷᱟᱛᱚ ᱪᱮᱛᱟᱱ ᱥᱮᱱ ᱦᱮᱡ ᱦᱩᱭ ᱟᱠᱟᱱᱟ᱾ ᱟᱨ ᱫᱤᱱ ᱵᱮᱲᱟ ᱠᱚᱢᱟ ᱩᱱᱟᱹᱜ ᱥᱤᱛᱩᱝ ᱠᱟᱱᱟ ᱥᱮ, ᱪᱷᱟᱛᱚ ᱥᱮᱱ ᱦᱚᱸ ᱨᱟᱠᱟᱵ ᱜᱮ ᱵᱟᱭ ᱥᱟᱱᱟᱢᱟ, ᱩᱱᱟᱹᱜ ᱥᱚᱠᱛᱚ ᱥᱤᱛᱩᱝ ᱠᱟᱱᱟ᱾ ᱟᱨ ᱱᱤᱛᱚᱜ ᱫᱚ ᱱᱟᱦᱟᱜ ᱱᱚᱜᱼᱚᱭ ᱛᱟᱨᱟᱥᱤᱧ ᱵᱮᱲᱟ ᱫᱚ ᱨᱤᱢᱤᱞ ᱨᱤᱢᱤᱞ ᱟᱠᱟᱫᱼᱟᱭ᱾ ᱨᱤᱢᱤᱞ ᱨᱤᱢᱤᱞ ᱟᱠᱟᱫᱼᱟᱭ ᱫᱚ ᱵᱟᱝᱟ, ᱯᱩᱨᱟᱹᱭ ᱨᱤᱢᱤᱞ ᱟᱠᱟᱫᱼᱟ᱾ ᱱᱟᱥᱮ ᱱᱟᱥᱮ ᱧᱩᱨᱮᱜᱼᱟᱭ, ᱟᱨᱦᱚᱸ ᱪᱟᱸᱫᱚ ᱦᱚᱸᱭ ᱧᱮᱞᱚᱜ ᱠᱟᱱ ᱜᱮᱭᱟ, ᱛᱮᱨᱮᱧ ᱛᱮᱨᱮᱧ ᱧᱚᱜᱮᱜᱼᱟᱭ ᱚᱱᱠᱟ᱾ ᱱᱚᱜᱼᱚᱭ ᱨᱤᱢᱤᱞ ᱦᱚᱸ ᱯᱩᱨᱟᱹ ᱫᱟᱹᱲᱮᱜᱼᱟᱭ ᱟᱨ ᱢᱤᱫ ᱫᱷᱟᱣ ᱢᱤᱫ ᱫᱷᱟᱣ ᱫᱚ ᱛᱮᱨᱮᱧᱮᱜᱼᱟᱭ ᱯᱩᱨᱟᱹ ᱱᱚᱜᱼᱚ ᱱᱚᱝᱠᱟ᱾ ᱛᱚ ᱟᱹᱰᱤ ᱪᱚᱨᱚᱠ ᱵᱩᱡᱷᱟᱹᱜ ᱠᱟᱱᱟ, ᱦᱚᱭᱮᱜᱼᱟᱭ ᱦᱤᱸᱥᱤᱫ ᱦᱤᱸᱥᱤᱫ᱾ ᱟᱨ ᱫᱟᱜ ᱫᱚ ᱱᱟᱥᱮ ᱱᱟᱥᱮ ᱧᱩᱨᱮᱜᱼᱟᱭ, ᱯᱩᱨᱩᱭ ᱯᱩᱨᱩᱭ, ᱚᱱᱟ ᱢᱚᱴᱟ ᱫᱟᱜ ᱫᱚ ᱵᱟᱝ ᱜᱮ᱾ ᱟᱨ ᱢᱤᱫ ᱰᱚᱸᱰᱮᱠ ᱫᱚ ᱱᱟᱦᱟᱜ ᱦᱤᱡᱩᱜ ᱜᱮ ᱪᱚᱝ᱾ ᱟᱨ ᱱᱚᱛᱮ ᱠᱷᱚᱱᱟᱜ ᱛᱟᱵᱚᱱ ᱛᱤᱱᱟᱹᱜ ᱪᱚᱨᱚᱠ ᱧᱮᱞᱚᱜ ᱠᱟᱱᱟ, ᱦᱟᱹᱨᱭᱟᱹᱲ ᱜᱮ᱾ ᱱᱚᱜᱼᱚᱭ ᱫᱟᱜ ᱛᱮ ᱜᱷᱟᱥ ᱠᱚ ᱡᱤᱭᱟᱹᱲ ᱧᱚᱜ ᱠᱮᱜᱼᱟᱭ᱾ ᱩᱞ ᱛᱤᱱᱟᱹᱜ ᱧᱩᱨ ᱮᱱᱟ? ᱦᱮᱸ? ᱩᱞ ᱮ ᱦᱚᱨᱦᱚ ᱟᱠᱟᱭ᱾ ᱦᱮᱸ? ᱵᱟᱝ ᱜᱮ᱾ ᱥᱚᱨᱮᱱ ᱢᱮᱰᱟᱢ ᱚᱰᱚᱠ ᱟᱠᱟᱱᱟ ᱩᱞ ᱮ ᱢᱤᱫ ᱨᱟᱦᱟᱭ, ᱦᱮᱸ? ᱤᱱᱟᱹᱜ ᱛᱮ ᱪᱟᱵᱟᱜᱼᱟ ᱱᱟᱦᱟᱜ᱾ ᱥᱚᱠᱛᱚ ᱡᱚᱛᱚᱢ ᱵᱤᱞᱤ ᱦᱚᱪᱚᱣᱟᱜ ᱛᱮᱫᱚ ᱪᱟᱵᱟᱜᱼᱟ, ᱫᱟᱨᱮ ᱨᱮ ᱢᱤᱫᱴᱤᱡ ᱦᱚᱸ ᱵᱟᱝ ᱛᱟᱦᱮᱱᱟ᱾ ᱢᱤᱫ ᱨᱟᱦᱟᱭ ᱚᱰᱚᱠ ᱧᱚᱜᱚᱜᱼᱟ, ᱠᱟᱹᱴᱤᱡ ᱧᱮᱞ ᱧᱚᱜᱟᱜᱼᱟᱭ, ᱧᱮᱞ ᱧᱚᱜᱟᱜᱼᱟᱭ, ᱛᱤᱱᱟᱹᱜ ᱧᱩᱨᱩᱜ ᱠᱟᱱᱟ, ᱵᱟᱭ ᱧᱩᱨᱩᱜ ᱠᱟᱱᱟ ᱵᱟ᱾ ᱟᱨ ᱛᱚ ᱱᱚᱜᱼᱚ ᱱᱚᱝᱠᱟ ᱛᱟᱵᱚᱱ, ᱟᱨ ᱠᱩᱫ ᱠᱚᱦᱚᱸ ᱵᱟᱦᱟᱜ ᱠᱟᱱᱟ᱾ ᱚᱱᱮ ᱚᱱᱟ ᱠᱩᱫ ᱫᱟᱨᱮ ᱦᱚᱸ ᱥᱩᱨ ᱨᱮᱜᱮ ᱢᱮᱱᱟᱜᱼᱟ, ᱱᱚᱜᱼᱚᱭ ᱛᱟᱨᱟᱝ᱾ ᱚᱱᱮ ᱩᱱᱟᱹᱜ ᱥᱟᱺᱜᱤᱧ ᱠᱷᱚᱱᱟᱜ ᱵᱟᱝ ᱧᱮᱞ ᱴᱷᱤᱠᱟᱹᱜ ᱠᱟᱱᱟ, ᱛᱚ ᱯᱩᱨᱟᱹ ᱜᱮ ᱵᱟᱦᱟ ᱟᱠᱟᱱᱟ᱾ ᱟᱨ ᱩᱞ ᱢᱟ ᱛᱟᱵᱚᱱ ᱱᱚᱜᱼᱚ ᱱᱚᱝᱠᱟ ᱡᱚ ᱵᱟᱲᱟ ᱟᱠᱟᱱᱟ, ᱟᱫᱚ ᱵᱤᱞᱤ ᱫᱚ ᱮᱦᱚᱵ ᱟᱠᱟᱱᱟ ᱮᱦᱚᱵ ᱫᱚ, ᱟᱫᱚ ᱯᱩᱨᱟᱹ ᱟᱹᱣᱨᱤᱭᱟᱜᱼᱟ᱾ ᱟᱨ ᱟᱵᱚ ᱫᱤᱥᱚᱢ ᱥᱮᱱ ᱠᱚᱫᱚ ᱯᱟᱞᱮᱱ ᱮᱦᱚᱵ ᱮᱱᱟ ᱥᱮ ᱟᱹᱣᱨᱤᱭᱟᱜᱼᱟ ᱱᱟᱦᱟᱜ ᱚᱱᱛᱮ᱾ ᱟᱵᱚ ᱥᱮᱱ ᱦᱚᱸ ᱚᱱᱠᱟ ᱵᱟᱹᱱᱩᱜ ᱟᱹᱱᱤᱡ ᱩᱞ ᱫᱟᱨᱮ ᱠᱚᱢᱟ᱾ ᱟᱨ ᱱᱟᱣᱟ ᱯᱟᱥᱴᱟ ᱨᱮᱱᱟᱝ ᱱᱚᱜᱼᱚᱭ ᱱᱚᱰᱮᱱᱟᱜ ᱫᱚ ᱵᱤᱞᱤ ᱮᱦᱚᱵ ᱟᱠᱟᱱᱟ᱾ ᱱᱚᱜᱼᱚᱭ ᱱᱚᱛᱮ ᱨᱮ ᱮᱱᱟᱝ ᱠᱚ ᱛᱤᱭᱳᱜ ᱵᱟᱲᱟ ᱠᱮᱫ ᱠᱚ ᱛᱟᱦᱮᱱ ᱦᱟᱱᱟ ᱯᱟᱥᱴᱟ ᱨᱮᱱ, ᱟᱫᱚ ᱱᱚᱜᱼᱚᱭ ᱪᱮᱛᱟᱱ ᱨᱮᱱ ᱵᱟᱠᱚ ᱥᱮᱴᱮᱨ ᱞᱮᱫ ᱠᱚᱣᱟ᱾ ᱟᱫᱚ ᱱᱟᱦᱟᱜ ᱱᱚᱣᱟ ᱜᱮ ᱛᱟᱵᱚᱱᱤᱧ ᱴᱟᱨᱜᱮᱴᱮᱜᱼᱟ ᱱᱟᱦᱟᱜ ᱛᱤᱭᱳᱜ ᱨᱮᱱᱟᱝ, ᱟᱫᱚ ᱥᱮᱴᱮᱨ ᱫᱟᱲᱮᱭᱟᱜ ᱠᱟᱹᱱᱟᱹᱧ ᱪᱮ ᱵᱟᱝᱟ ᱱᱟᱦᱟᱜ᱾ ᱚᱱᱮ ᱚᱸᱰᱮ ᱵᱟᱨᱭᱟ ᱩᱱᱠᱤᱱ ᱠᱤᱱ ᱵᱤᱞᱤᱭᱟᱠᱟᱱᱟ ᱱᱩᱠᱤᱱ᱾ ᱩᱱᱠᱤᱱ ᱛᱟᱨᱟᱝ᱾ ᱟᱨ ᱚᱱᱛᱮ ᱞᱟᱛᱟᱨ ᱥᱮᱫ ᱨᱮᱱ ᱫᱚ ᱟᱹᱰᱤ ᱡᱤᱞᱤᱧᱟᱜ ᱰᱟᱝ ᱛᱟᱠᱚ ᱛᱟᱦᱮᱸ ᱠᱟᱱᱟ, ᱱᱤᱱᱟᱹᱜ ᱜᱟᱱ ᱥᱮᱴᱮᱨᱚᱜ ᱠᱟᱱ ᱛᱟᱦᱮᱱᱟ ᱦᱟᱸᱰᱮ ᱞᱟᱛᱟᱨ ᱠᱷᱚᱱᱟᱜ᱾ ᱩᱱᱠᱩ ᱪᱮᱛᱟᱱ ᱩᱛᱟᱹᱨ ᱨᱮᱱ ᱫᱚ ᱵᱟᱠᱚ ᱥᱮᱴᱮᱨ ᱞᱮᱫ ᱠᱚ ᱛᱟᱦᱮᱱᱚᱜ᱾ ᱟᱫᱚ ᱚᱱᱟᱜᱮ ᱱᱟᱦᱟᱜ ᱤᱧ ᱵᱤᱰᱟᱹᱣ ᱠᱚᱣᱟᱹᱧ᱾ ᱥᱮᱴᱮᱨᱚᱜ ᱠᱷᱟᱱ ᱢᱟ ᱱᱟᱦᱟᱜ ᱠᱚ ᱱᱟᱯᱟᱭ ᱠᱟᱛᱷᱟ ᱜᱮ, ᱟᱨ ᱵᱟᱭ ᱥᱮᱴᱮᱨᱚᱜ ᱠᱷᱟᱱ ᱱᱟᱦᱟᱜ ᱩᱞ ᱡᱚᱢ ᱨᱮᱱᱟᱝ ᱟᱸᱥ ᱢᱚᱱᱮ ᱵᱟᱥᱟ ᱨᱮᱜᱮ ᱛᱟᱦᱮᱱᱟ᱾ ᱟᱨ ᱰᱟᱝ ᱠᱚᱫᱚᱧ ᱟᱹᱜᱩ ᱴᱷᱤᱠ ᱟᱠᱟᱜᱼᱟ᱾ ᱱᱚᱜᱼᱚᱭ ᱱᱚᱣᱟ ᱛᱮ ᱱᱟᱦᱟᱜ ᱵᱤᱰᱟᱹᱣᱟᱹᱧ᱾ ᱛᱚ ᱜᱟᱱᱚᱜ ᱠᱷᱟᱱ ᱢᱟ ᱴᱷᱤᱠ ᱜᱮᱭᱟ, ᱟᱨ ᱵᱟᱝ ᱜᱟᱱᱚᱜ ᱠᱷᱟᱱ ᱚᱱᱟ ᱦᱚᱸ ᱴᱷᱤᱠ ᱜᱮᱭᱟ᱾ ᱟᱨ ᱚᱱᱠᱟ ᱫᱚ ᱢᱟᱨᱠᱮᱴ ᱠᱚᱨᱮ ᱦᱚᱸ ᱧᱟᱢᱚᱜ ᱠᱟᱱ ᱜᱮᱭᱟ, ᱚᱱᱟ ᱪᱮᱫ ᱞᱮᱠᱟᱱᱟᱜ ᱩᱞᱤᱧ ᱞᱟᱹᱭ ᱟᱵᱚᱱᱟ, ᱱᱚᱝᱠᱟ ᱫᱮᱥᱤ ᱵᱟᱞᱟ ᱫᱚ ᱵᱟᱭ ᱧᱟᱢᱚᱜ ᱠᱟᱱᱟ, ᱚᱱᱟ ᱞᱟᱹᱴᱩ ᱞᱟᱹᱴᱩᱣᱟᱜ ᱪᱮᱫ ᱩᱞ ᱪᱚᱠᱚ ᱞᱟᱹᱭᱟ, ᱚᱱᱮ ᱚᱱᱟ ᱧᱟᱢᱚᱜ ᱠᱟᱱᱟ᱾ ᱛᱚ ᱚᱱᱟ ᱩᱱᱟᱹᱜ ᱵᱮᱥ ᱵᱟᱝ ᱵᱩᱡᱷᱟᱹᱜ ᱠᱟᱱᱟ᱾ ᱟᱫᱚ ᱟᱵᱚ ᱥᱩᱨ ᱨᱮ ᱫᱟᱨᱮ ᱢᱮᱱᱟᱜᱼᱟ, ᱱᱚᱣᱟ ᱜᱮ ᱱᱟᱦᱟᱜ ᱛᱤᱭᱳᱜ ᱞᱮᱜᱮ ᱵᱚᱱ ᱦᱟᱯᱮ᱾ ᱟᱨ ᱛᱤᱭᱳᱜ ᱦᱩᱭ ᱠᱮᱫ ᱠᱚᱣᱟᱹᱧ ᱛᱟᱵᱚᱱ ᱱᱩᱠᱩ, ᱟᱹᱰᱤ ᱪᱮᱦᱨᱟ ᱠᱚ ᱧᱮᱞᱚᱜ ᱠᱟᱱᱟ, ᱯᱩᱨᱟᱹ ᱥᱟᱥᱟᱝ ᱜᱮ᱾ ᱱᱚᱜᱼᱚᱭ ᱢᱟᱨᱠᱮᱴ ᱠᱚᱨᱮ ᱫᱚ ᱫᱚᱦᱚ ᱫᱚᱦᱚ ᱛᱮ ᱚᱱᱟ ᱪᱮᱫ ᱠᱚᱠᱚ ᱞᱟᱜᱟᱣ ᱟᱠᱚ ᱠᱟᱱᱟ, ᱩᱱᱠᱩ ᱯᱩᱨᱟᱹ ᱥᱟᱥᱟᱝ ᱜᱮᱠᱚ ᱧᱮᱞᱚᱜᱼᱟ᱾ ᱛᱚ ᱱᱩᱠᱩ ᱫᱚ ᱫᱟᱨᱮ ᱨᱮᱜᱮ ᱯᱩᱨᱟᱹ ᱵᱤᱞᱤ ᱴᱷᱤᱠ ᱟᱠᱟᱱᱟ ᱠᱚ, ᱱᱚᱜᱼᱚᱭ ᱥᱟᱥᱟᱝ ᱜᱮ᱾ ᱟᱨ ᱛᱤᱭᱳᱜ ᱠᱮᱫ ᱠᱚᱣᱟᱹᱧ ᱛᱟᱵᱚᱱ, ᱟᱨ ᱞᱟᱛᱟᱨ ᱠᱷᱚᱱᱟᱜ ᱢᱟ ᱛᱟᱦᱮᱱ ᱵᱟᱠᱚ ᱥᱮᱴᱮᱨᱚᱜ ᱠᱟᱱᱟ᱾ ᱛᱚ ᱪᱮᱫ ᱞᱮᱠᱟ ᱨᱮᱪᱚᱝ, ᱪᱮᱫ ᱞᱮᱠᱟ ᱨᱮᱫᱚ ᱵᱟᱝᱜᱮ, ᱪᱮᱛᱟᱱᱤᱧ ᱦᱮᱡ ᱞᱮᱱ ᱛᱟᱦᱮᱱᱟ, ᱛᱚ ᱱᱚᱸᱰᱮ ᱠᱷᱚᱱᱤᱧ ᱧᱮᱞ ᱠᱮᱫ ᱠᱚᱣᱟ ᱟᱨ ᱱᱚᱸᱰᱮ ᱠᱷᱚᱱᱟᱜ ᱠᱚ ᱥᱮᱴᱮᱨᱚᱜᱼᱟ᱾ ᱛᱚ ᱚᱱᱠᱟ ᱛᱮ ᱱᱟᱦᱟᱜ ᱛᱟᱵᱚᱱ ᱛᱤᱭᱳᱜ ᱠᱮᱫ ᱠᱚᱣᱟᱹᱧ ᱱᱩᱠᱩ᱾ ᱟᱨ ᱮᱱᱟᱝ ᱫᱚ ᱛᱟᱦᱮᱱ ᱱᱩᱱᱟᱹᱜ ᱜᱟᱱ ᱫᱚ ᱵᱟᱹᱧ ᱧᱮᱞ ᱧᱟᱢ ᱞᱮᱫ ᱠᱚ ᱛᱟᱦᱮᱱᱚᱜ ᱡᱮ ᱩᱱᱟᱹᱜ ᱜᱟᱱᱤᱧ ᱛᱤᱭᱳᱜ ᱠᱚᱣᱟ ᱢᱮᱱᱛᱮ᱾ ᱛᱚ ᱚᱱᱟ ᱡᱷᱩᱲ ᱨᱮᱠᱚ ᱛᱟᱦᱮᱸ ᱠᱟᱱᱟ, ᱛᱚ ᱫᱟᱨᱮᱧ ᱦᱤᱞᱟᱹᱣ ᱠᱮᱫ ᱠᱷᱟᱱ ᱧᱩᱨ ᱮᱱᱟ ᱠᱚ᱾ ᱱᱩᱠᱩ ᱢᱟᱠᱚ ᱵᱤᱞᱤ ᱴᱷᱤᱠ ᱟᱠᱟᱱᱟ ᱥᱮ, ᱡᱷᱟᱲ ᱡᱷᱩᱲ ᱠᱚ ᱧᱩᱨ ᱮᱱᱟ, ᱩᱞᱤ ᱫᱟᱜ ᱵᱟᱝ ᱥᱟᱢᱵᱲᱟᱜ ᱠᱟᱱᱟ᱾ ᱛᱚ ᱱᱟᱥᱮᱱᱟᱜ ᱮᱢ ᱠᱚᱥᱴᱚ ᱧᱚᱜ ᱞᱮᱠᱷᱟᱱ ᱡᱚᱛᱚ ᱡᱤᱱᱤᱥ ᱜᱮ ᱧᱟᱢᱚᱜ ᱜᱮᱭᱟ᱾ ᱟᱨ ᱟᱹᱰᱤ ᱰᱟᱝ ᱦᱚᱸ ᱛᱟᱦᱮᱱ ᱦᱩᱰᱤᱧ ᱫᱷᱟᱨᱟ ᱜᱮᱭᱟ, ᱟᱫᱚ ᱟᱥᱟ ᱦᱚᱧ, ᱪᱮᱫ ᱤᱧ ᱞᱟᱹᱭ ᱟᱵᱚᱱᱟ, ᱢᱟᱱᱮ ᱡᱮ ᱵᱟᱹᱧ ᱛᱤᱭᱳᱜ ᱫᱟᱲᱮᱭᱟᱠᱚᱣᱟ ᱢᱮᱱᱛᱮ ᱚᱱᱠᱟᱧ ᱟᱥᱟ ᱜᱚᱫ ᱞᱮᱫ ᱛᱟᱦᱮᱱᱚᱜ᱾ ᱞᱟᱛᱟᱨ ᱠᱷᱚᱱᱟᱜ ᱢᱟ ᱵᱟᱠᱚ ᱥᱮᱴᱮᱨᱚᱜ ᱠᱟᱱᱟ, ᱛᱚ ᱟᱨ ᱪᱮᱛᱟᱱ ᱠᱷᱚᱱᱟᱜ ᱦᱚᱸ ᱡᱟᱦᱟᱸ ᱛᱟᱦᱮᱱᱚᱜ ᱧᱮᱞ ᱞᱮᱫ ᱠᱚᱣᱟᱹᱧ, ᱩᱱᱠᱩ ᱫᱚ ᱵᱟᱹᱧ ᱛᱤᱭᱳᱜ ᱫᱟᱲᱮᱭᱟᱫ ᱠᱚᱜᱮᱭᱟ᱾ ᱰᱟᱝ ᱵᱟᱭ ᱥᱮᱴᱮᱨ ᱞᱮᱱᱟ, ᱩᱱᱠᱩ ᱢᱮᱱᱟᱜ ᱠᱚᱜᱮᱭᱟ᱾ ᱟᱨ ᱱᱚᱛᱮ ᱨᱮ ᱛᱟᱦᱮᱱ ᱠᱚ, ᱚᱱᱟ ᱚᱠᱟ ᱠᱚᱨᱮᱱ ᱪᱚᱠᱚ ᱧᱩᱨ ᱮᱱᱟ, ᱱᱚᱜᱼᱚ ᱱᱚᱝᱠᱟ ᱡᱷᱩᱲ ᱜᱮᱭᱟ ᱥᱮ, ᱮᱱᱠᱷᱟᱱ ᱫᱟᱨᱮ ᱱᱚᱝᱠᱟ ᱦᱤᱞᱟᱹᱣ ᱧᱚᱜ ᱠᱮᱫ ᱠᱷᱟᱱ ᱱᱩᱠᱩ ᱠᱚ ᱧᱩᱨ ᱮᱱᱟ᱾ ᱟᱨ ᱩᱱᱠᱤᱱ ᱫᱚ ᱡᱟᱢᱟ ᱜᱮᱭᱟ ᱠᱤᱱ ᱯᱟᱞᱮᱱ, ᱵᱟᱹᱠᱤᱱ ᱧᱩᱨ ᱞᱮᱱᱟ᱾ ᱩᱞᱤ ᱫᱟᱜ ᱵᱟᱝ ᱥᱟᱢᱵᱲᱟᱜ ᱠᱟᱱᱟ᱾ ᱛᱚ ᱠᱮᱛᱨᱟ ᱠᱟᱛᱮ ᱡᱚᱢ ᱞᱮᱠᱟ ᱜᱮᱵᱚᱱ᱾ ᱟᱹᱰᱤ ᱫᱤᱱ ᱯᱚᱨᱮ ᱟᱹᱛᱩ ᱫᱤᱥᱚᱢ ᱞᱮᱠᱟ ᱵᱩᱡᱷᱟᱹᱣ ᱜᱚᱫ ᱮᱱᱟ᱾ ᱩᱱᱫᱤᱱ ᱫᱚ ᱥᱚᱠᱛᱚ ᱛᱟᱦᱮᱱᱟ, ᱦᱟᱱᱛᱮ ᱫᱚ ᱪᱮᱫ ᱤᱧ ᱞᱟᱹᱭ ᱟᱵᱚᱱᱟ, ᱱᱮᱛᱟᱨ ᱫᱤᱱ ᱫᱚ ᱩᱞ ᱱᱟᱥᱮ ᱦᱚᱭ ᱜᱚᱫ ᱠᱮᱫ ᱠᱷᱟᱱᱮ ᱩᱞ ᱫᱟᱨᱮ ᱵᱩᱴᱟᱹ ᱜᱮᱢ ᱥᱮᱱᱚᱜᱼᱟ᱾ ᱚᱸᱰᱮ ᱫᱚ ᱵᱟᱹᱧ ᱞᱟᱜᱟ ᱛᱟᱨᱟ ᱞᱮᱫᱼᱟ᱾ ᱱᱤᱛᱚᱝ ᱫᱚ ᱱᱟᱦᱟᱜ ᱛᱟᱵᱚᱱ ᱟᱹᱭᱩᱵ ᱥᱚᱢᱚᱭ ᱠᱟᱱᱟ, ᱯᱷᱮᱱ ᱠᱚᱧ ᱵᱚᱱᱫ ᱠᱮᱫ ᱠᱷᱟᱱ ᱥᱚᱠᱛᱚ ᱩᱫᱽᱜᱟᱹᱨ ᱠᱟᱱᱟ᱾ ᱯᱩᱨᱟᱹ ᱟᱵᱚ ᱪᱮᱛᱟᱱ ᱩᱛᱟᱹᱨ ᱨᱮ ᱥᱮᱱ ᱠᱷᱟᱱ ᱦᱟᱱᱛᱮ ᱪᱷᱟᱛᱚ ᱪᱮᱛᱟᱱ ᱱᱟᱝ ᱞᱚᱞᱚ ᱯᱩᱨᱟᱹ ᱱᱤᱛᱚᱝ ᱡᱚᱦᱚᱜ ᱟᱬᱜᱚᱱᱟ᱾ ᱮᱱᱟᱝ ᱥᱤᱛᱩᱝ ᱵᱮᱲᱟ ᱦᱚᱸ ᱩᱫᱽᱜᱟᱹᱨ ᱜᱮ ᱫᱚ, ᱟᱫᱚ ᱡᱚᱦᱚᱜ ᱯᱷᱮᱱ ᱠᱚᱢ ᱪᱟᱹᱞᱩ ᱠᱟᱜ ᱠᱷᱟᱱ ᱩᱱᱟᱹᱜ ᱵᱟᱝ ᱴᱷᱤᱠᱟᱹᱜᱼᱟ᱾ ᱟᱨ ᱱᱤᱛᱚᱝ ᱱᱟᱦᱟᱜ ᱱᱚᱜᱼᱚᱭ ᱵᱚᱱᱫ ᱵᱟᱲᱟ ᱠᱮᱫ ᱛᱮ ᱯᱩᱨᱟᱹ ᱩᱫᱽᱜᱟᱹᱨ ᱵᱩᱡᱷᱟᱹᱜ ᱠᱟᱱᱟ᱾ ᱫᱟᱠᱟ ᱠᱚᱧ ᱪᱚᱸᱫᱟ ᱠᱮᱫᱟᱹᱧ ᱟᱬᱜᱟᱛ ᱨᱮ, ᱟᱨ ᱱᱩᱠᱩ ᱮᱱᱟᱝ ᱠᱚ ᱩᱞ, ᱮᱱᱟᱝ ᱵᱚᱱ ᱛᱤᱭᱳᱜ ᱞᱮᱫ ᱠᱚᱣᱟ ᱡᱟᱦᱟᱸ, ᱩᱱᱠᱩ ᱵᱮᱨᱮᱞ ᱠᱚ ᱱᱩᱠᱩ ᱠᱚ ᱢᱮᱥᱟ ᱧᱚᱜ ᱠᱟᱱᱟ᱾ ᱟᱨ ᱩᱛᱩ ᱫᱚ ᱱᱟᱦᱟᱜ ᱟᱹᱣᱨᱤᱧ ᱪᱚᱸᱫᱟᱭᱟ, ᱫᱟᱠᱟ ᱜᱤᱧ ᱪᱚᱸᱫᱟ ᱢᱟᱲᱟᱝ ᱠᱟᱜᱼᱟ᱾ ᱛᱚ ᱦᱤᱴᱚᱨ ᱨᱮᱢᱟ ᱱᱟᱦᱟᱜ ᱴᱟᱭᱤᱢ ᱞᱟᱜᱟᱜᱼᱟ᱾ ᱟᱨ ᱪᱚᱸᱫᱟ ᱚᱴᱚ ᱠᱟᱛᱮ ᱛᱟᱵᱚᱱ ᱱᱤᱛᱚᱜ ᱱᱟᱦᱟᱜ ᱵᱟᱨᱦᱮ ᱥᱮᱱ ᱪᱟᱞᱟᱜ ᱠᱟᱹᱱᱟᱹᱧ᱾ ᱟᱨ ᱛᱮᱦᱮᱧ ᱫᱚ ᱦᱩᱰᱤᱧ ᱜᱤᱫᱽᱨᱟᱹ ᱠᱚᱣᱟᱜ ᱠᱨᱤᱠᱮᱴ ᱮᱱᱮᱡ ᱢᱮᱱᱟᱜᱼᱟ, ᱚᱱᱠᱟ ᱢᱟᱦᱟᱫᱮᱨ ᱦᱤᱞᱳᱜ ᱠᱷᱚᱱᱟᱜ ᱮᱦᱚᱵ ᱟᱠᱟᱱᱟ᱾ ᱛᱚ ᱛᱮᱦᱮᱧᱟᱜ ᱯᱷᱟᱭᱱᱮᱞ ᱠᱟᱱᱟ᱾ ᱤᱱᱟᱹ 4 ᱵᱚᱨᱥᱚ, 4-5 ᱤᱱᱟᱹ ᱠᱷᱚᱱᱟᱜ ᱮᱦᱚᱵ ᱠᱟᱛᱮ 18 ᱫᱷᱟᱹᱵᱤᱡ ᱱᱟᱦᱟᱜ, 18 ᱠᱷᱚᱱᱟᱜ ᱞᱟᱛᱟᱨ ᱠᱚ᱾ ᱛᱚ ᱩᱱᱠᱩᱣᱟᱜ ᱱᱟᱦᱟᱜ ᱪᱟᱹᱞᱩ ᱟᱠᱟᱱᱟ᱾ ᱟᱫᱚ ᱛᱮᱦᱮᱧ ᱛᱟᱠᱚ ᱯᱷᱟᱭᱱᱮᱞ ᱠᱟᱱᱟ ᱱᱟᱦᱟᱜ᱾ ᱟᱫᱚ ᱚᱱᱛᱮᱧ ᱯᱟᱨᱚᱢ ᱛᱟᱨᱟᱜ ᱤᱧ ᱱᱟᱦᱟᱜ, ᱧᱮᱞ ᱧᱚᱜ ᱠᱚᱣᱟ᱾ ᱟᱨ ᱢᱮᱰᱤᱠᱮᱞ ᱱᱟᱦᱟᱜ ᱠᱟᱹᱢᱤ ᱠᱚ ᱢᱮᱱᱟᱜᱼᱟ᱾ ᱠᱟᱹᱢᱤ ᱫᱚ ᱵᱟᱝᱟ, ᱨᱟᱱᱤᱧ ᱟᱹᱜᱩᱭ ᱞᱟᱹᱜᱤᱫ᱾ ᱠᱷᱟᱱ ᱯᱮ ᱢᱮᱱᱟ ᱪᱮᱫ ᱠᱟᱹᱢᱤ ᱠᱚ, ᱚᱱᱠᱟ ᱫᱚ ᱪᱮᱫ ᱠᱟᱹᱢᱤ ᱱᱟᱦᱟᱜ ᱵᱟᱠᱷᱟᱡ ᱟᱫᱚ ᱪᱮᱫ ᱠᱟᱹᱢᱤ ᱠᱚᱵᱚᱱ ᱢᱮᱱᱟ, ᱢᱮᱰᱤᱠᱮᱞ ᱠᱟᱹᱢᱤ ᱛᱚ ᱦᱳᱭ᱾ ᱨᱟᱱ ᱱᱟᱦᱟᱜ ᱤᱧ ᱟᱹᱜᱩᱭᱟ᱾ ᱚᱱᱟ ᱢᱮᱫ ᱠᱷᱚᱱᱟᱜ ᱢᱮᱫ ᱫᱟᱜ ᱚᱱᱠᱟ ᱡᱚᱨᱚᱜ ᱠᱟᱱᱟ, ᱪᱮᱫ ᱞᱮᱠᱟ ᱨᱮ ᱪᱚᱝ, ᱦᱟᱹᱥᱩ ᱫᱚ ᱵᱟᱭ ᱦᱟᱹᱥᱩᱧ ᱠᱟᱱᱟ, ᱡᱚᱨᱚᱜ ᱠᱟᱱᱟ᱾ ᱟᱫᱚ ᱚᱱᱟ ᱡᱚᱠᱷᱟ ᱜᱮ ᱱᱟᱦᱟᱜ ᱤᱧ ᱟᱹᱜᱩᱭ ᱞᱟᱹᱜᱤᱫ ᱨᱟᱱ᱾ ᱦᱮᱡ ᱠᱟᱛᱮᱫ ᱩᱛᱩ ᱠᱚᱫᱚ ᱪᱚᱸᱫᱟ ᱦᱩᱭᱩᱜᱼᱟ ᱱᱟᱦᱟᱜ᱾ ᱮᱱᱟᱝᱟᱜ ᱰᱟᱝ ᱛᱟᱦᱮᱸ ᱞᱟᱛᱟᱨ ᱵᱟᱹᱧ ᱟᱬᱜᱚ ᱞᱮᱫ ᱛᱟᱦᱮᱱᱚᱜ, ᱟᱫᱚ ᱱᱤᱛᱚᱝ ᱞᱟᱛᱟᱨᱤᱧ ᱟᱬᱜᱚᱱ ᱠᱟᱱᱛᱮ ᱱᱚᱣᱟ ᱦᱚᱸᱧ ᱤᱫᱤ ᱛᱚᱨᱟ ᱠᱟᱜ ᱠᱟᱹᱱᱟᱹᱧ᱾ ᱟᱬᱜᱚ ᱨᱟᱠᱟᱵ ᱟᱹᱲᱤᱥ ᱜᱮᱢ ᱵᱩᱡᱷᱟᱹᱣᱟ, ᱩᱱᱟᱹᱜ ᱪᱮᱛᱟᱱᱮᱢ ᱨᱟᱠᱟᱵ ᱮᱢ ᱟᱬᱜᱚᱱᱟᱢ, ᱟᱫᱚ ᱚᱱᱟ ᱠᱷᱟᱹᱛᱤᱨ ᱢᱮᱱᱟ ᱫᱷᱤᱱᱟᱹᱝ ᱤᱧ ᱟᱬᱜᱚᱱ ᱫᱚ ᱢᱤᱫ ᱢᱚᱴ ᱨᱮ ᱱᱚᱣᱟ ᱠᱚ ᱤᱧ ᱟᱬᱜᱚ ᱛᱚᱨᱟ ᱠᱟᱜᱼᱟ᱾ ᱱᱤᱛᱚᱝ ᱮᱱᱟᱝ ᱛᱟᱵᱚᱱ ᱢᱮᱰᱤᱠᱮᱞ ᱤᱧ ᱦᱮᱡ ᱞᱮᱱ ᱛᱟᱦᱮᱱᱚᱜ, ᱛᱚ ᱱᱤᱛᱚᱝ ᱥᱚᱢᱚᱭ ᱦᱩᱭᱩᱜ ᱠᱟᱱᱟ 8 ᱵᱟᱡᱮ᱾ ᱤᱥᱤᱱ ᱵᱟᱲᱟ ᱚᱴᱚ ᱠᱮᱫᱟᱹᱧ, ᱛᱟᱨᱯᱚᱨᱮ ᱤᱱᱟᱹ ᱯᱚᱨᱮ ᱦᱮᱡ ᱦᱩᱭ ᱟᱠᱟᱱᱟ ᱱᱟᱦᱟᱜ᱾ ᱟᱨ ᱧᱤᱫᱟᱹ ᱧᱤᱫᱟᱹ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱱᱚᱰᱮ ᱢᱮᱰᱤᱠᱟᱞ ᱨᱮᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾